ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ ᱤᱧ ᱥᱟᱨᱱᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱡᱷᱟᱲᱠᱷᱚᱸᱰ ᱯᱚᱱᱚᱛ ᱜᱳᱰᱰᱟ ᱡᱮᱞᱟ ᱨᱮᱭᱟᱜ ᱵᱳᱣᱟᱲᱤᱡᱳᱨ ᱯᱨᱚᱠᱷᱚᱸᱰ ᱮᱞᱟᱠᱟ ᱨᱮᱭᱟᱜ ᱫᱚᱨᱢᱟ ᱟᱛᱳ ᱨᱮ ᱦᱚᱞᱟ ᱪᱷᱟᱛᱟ ᱯᱟᱨᱟᱵᱽ ᱞᱟᱥᱟᱲᱦᱮᱫ ᱛᱮ ᱯᱷᱩᱴᱵᱚᱞ ᱠᱷᱮᱞᱳᱰ ᱟᱨ ᱥᱯᱳᱨᱴᱥ ᱠᱚ ᱦᱩᱭ ᱥᱟᱹᱛ ᱮᱱᱟ᱾ ᱯᱷᱩᱴᱵᱚᱞ ᱠᱷᱮᱞᱳᱰ ᱨᱮ 16 ᱜᱚᱴᱟᱝ ᱯᱷᱩᱴᱵᱚᱞ ᱴᱤᱢ ᱥᱮᱞᱮᱫ ᱠᱚ ᱛᱟᱦᱮᱸ ᱠᱟᱱᱟ᱾ ᱩᱱᱠᱩ ᱢᱩᱫᱽᱨᱮ FC ᱢᱚᱦᱟᱜᱟᱢᱟ ᱟᱨ FC ᱞᱟᱞᱢᱟᱹᱴᱤᱭᱟᱹ ᱴᱤᱢ ᱫᱚ ᱯᱷᱟᱭᱱᱟᱞ ᱨᱮᱠᱤᱱ ᱨᱟᱠᱟᱵ ᱞᱮᱱᱟ᱾ ᱚᱱᱟ ᱠᱷᱮᱞᱳᱰ ᱟᱠᱷᱲᱟ ᱨᱮ ᱢᱟᱨᱟᱝ ᱯᱮᱲᱟ ᱞᱮᱠᱟᱛᱮ ᱥᱮᱴᱮᱨ ᱮ ᱛᱟᱦᱮᱸ ᱠᱟᱱᱟ ᱵᱳᱨᱤᱭᱟ ᱵᱤᱫᱷᱟᱱ ᱥᱚᱵᱷᱟ ᱨᱮᱱ ᱢᱟᱨᱮᱱ MLA, BJP leader ᱢᱟᱱᱚᱛᱟᱱ ᱛᱟᱞᱟ ᱢᱟᱨᱟᱱᱰᱤ᱾ ᱯᱷᱩᱴᱵᱚᱞ ᱠᱷᱮᱞᱳᱰ ᱨᱮ FC ᱞᱟᱞᱢᱟᱹᱴᱤᱭᱟᱹ ᱫᱚ ᱯᱮᱱᱟᱞᱴᱤ ᱜᱳᱞ ᱛᱮᱭ ᱡᱤᱛᱠᱟᱹᱨ ᱮᱱᱟ ᱟᱨ 50,000 ᱴᱟᱠᱟ ᱥᱤᱨᱯᱟᱹ ᱞᱮᱠᱟᱛᱮᱭ ᱟᱛᱟᱝ ᱠᱮᱫᱟ᱾ ᱪᱚᱞᱚ ᱮᱱᱠᱷᱟᱱ ᱟᱞᱮᱨᱮᱱ ᱠᱷᱚᱵᱚᱨᱤᱭᱟᱹ ᱢᱟᱱᱚᱛᱟᱱ ᱡᱤᱛᱮᱱᱫᱨᱚ ᱠᱤᱥᱠᱩᱭ ᱵᱷᱮᱡᱟ ᱟᱠᱟᱫ ᱢᱤᱫ ᱨᱤᱯᱳᱨᱴ ᱵᱚᱱ ᱧᱮᱞ ᱞᱮᱜᱮ᱾ ᱡᱚᱛᱚ ᱠᱚ ᱥᱟᱹᱜᱩᱱ ᱡᱚᱦᱟᱨ᱾ ᱤᱧᱟᱹᱜ ᱧᱩᱛᱩᱢ ᱡᱤᱛᱮᱱᱫᱨᱚ ᱠᱤᱥᱠᱩ ᱟᱨ ᱛᱤᱦᱤᱧ ᱢᱤᱱᱟᱹᱧᱟ ᱱᱚᱣᱟ ᱵᱳᱣᱟᱨᱡᱳᱨ ᱞᱟᱞᱢᱟᱴᱤᱭᱟ ᱢᱩᱨᱠᱷ ᱥᱚᱲᱚᱠ ᱨᱮ ᱠᱟᱱᱟ ᱟᱨ ᱱᱚᱣᱟ ᱯᱮ ᱧᱮᱞ ᱮᱫᱟ, ᱱᱚᱣᱟ ᱫᱚ ᱢᱮᱱ ᱥᱚᱲᱚᱠ ᱠᱟᱱᱟ᱾ ᱟᱨ ᱴᱷᱤᱠ ᱱᱚᱣᱟ ᱵᱟᱜᱟᱞ ᱨᱮ ᱢᱤᱱᱟᱹᱧᱟ ᱟᱨ ᱱᱚᱣᱟ ᱱᱚᱜᱼᱚᱭ ᱢᱩᱠᱷ ᱜᱮᱴ ᱯᱮ ᱧᱮᱞᱮᱫ ᱠᱟᱱ, ᱱᱚᱣᱟ ᱫᱚ ᱫᱚᱨᱢᱟ ᱪᱷᱟᱛᱟ ᱢᱚᱭᱫᱟᱱ᱾ ᱱᱚᱣᱟ ᱫᱚ ᱜᱳᱰᱰᱟ ᱡᱮᱞᱟ ᱨᱮᱭᱟᱜ ᱵᱳᱣᱟᱨᱡᱳᱨ ᱯᱨᱚᱠᱷᱚᱸᱰ ᱪᱷᱮᱛᱨᱚ ᱨᱮ ᱢᱮᱱᱟᱜᱼᱟ᱾ ᱫᱚᱨᱢᱟ ᱪᱷᱟᱛᱟ, ᱛᱤᱦᱤᱧ ᱪᱷᱟᱛᱟ ᱨᱮᱭᱟᱜ ᱛᱤᱦᱤᱧ ᱯᱷᱟᱭᱱᱟᱞ ᱢᱮᱪ ᱨᱮᱭᱟᱜ ᱯᱨᱳᱜᱨᱟᱢ ᱛᱤᱦᱤᱧ ᱦᱩᱭᱩᱜ ᱠᱟᱱᱟ᱾ ᱟᱨ ᱛᱤᱦᱤᱧ ᱵᱚᱱ ᱧᱮᱞ ᱫᱟᱲᱮᱭᱟᱜᱼᱟ, ᱱᱚᱣᱟ ᱢᱩᱠᱷᱭᱚ ᱫᱩᱣᱟᱨ ᱠᱟᱱᱟ᱾ ᱟᱨ ᱱᱚᱰᱮ ᱠᱚ ᱵᱟᱰᱟᱭᱚᱜ ᱠᱟᱱᱟ, ᱱᱚᱰᱮ ᱱᱚᱣᱟ ᱫᱚᱨᱢᱟ ᱪᱷᱟᱛᱟ ᱢᱮᱞᱟ ᱫᱚ ᱟᱹᱰᱤ ᱳᱭᱛᱤᱦᱟᱥᱤᱠ ᱢᱮᱞᱟ ᱠᱟᱱᱟ᱾ ᱱᱚᱰᱮ ᱪᱷᱟᱛᱟ ᱢᱮᱞᱟ ᱦᱩᱭᱩᱜ ᱠᱟᱱᱟ, ᱟᱹᱰᱤ ᱳᱭᱛᱤᱦᱟᱥᱤᱠ ᱠᱟᱱᱟ᱾ ᱛᱟᱠᱨᱤᱵᱟᱱ 100 ᱥᱟᱞ ᱞᱟᱦᱟ ᱠᱷᱚᱱ ᱱᱚᱣᱟ ᱯᱨᱳᱜᱨᱟᱢ ᱦᱩᱭᱩᱜ ᱠᱟᱱᱟ ᱱᱚᱰᱮ᱾ ᱟᱨ ᱦᱟᱨ ᱥᱟᱞ ᱱᱚᱰᱮ ᱪᱷᱟᱛᱟ ᱢᱮᱞᱟ ᱨᱮᱭᱟᱜ ᱟᱭᱳᱡᱚᱱ ᱦᱩᱭᱩᱜ ᱠᱟᱱᱟ᱾ ᱥᱟᱶ ᱥᱚᱸᱜᱮ ᱛᱮ ᱱᱚᱰᱮᱱᱟᱜ ᱯᱷᱩᱴᱵᱚᱞ ᱴᱩᱨᱱᱟᱢᱮᱱᱴ ᱨᱮᱭᱟᱜ ᱛᱤᱦᱤᱧ ᱫᱚ ᱯᱷᱟᱭᱱᱮᱞ ᱠᱷᱮᱞ ᱠᱟᱱᱟ᱾ ᱫᱮᱞᱟ ᱚᱱᱟ ᱨᱮᱭᱟᱜ ᱱᱟᱡᱟᱨᱟᱧ ᱧᱮᱞ ᱦᱚᱪᱚ ᱵᱚᱱᱟ, ᱚᱱᱟ ᱨᱮᱭᱟᱜ ᱯᱷᱟᱭᱱᱮᱞ ᱠᱷᱮᱞ ᱨᱮᱭᱟᱜ ᱧᱮᱞ ᱦᱚᱪᱚ ᱵᱚᱱᱟ᱾ ᱟᱨᱤᱧ ᱟᱥᱚᱜᱼᱟ ᱥᱮ ᱟᱨ ᱱᱚᱰᱮ ᱜᱮ ᱱᱚᱰᱮᱱ ᱠᱚ ᱦᱚᱲ ᱥᱚᱸᱜᱮᱧ ᱜᱟᱞᱢᱟᱨᱟᱣ ᱦᱚᱪᱚ ᱵᱚᱱᱟ, ᱱᱚᱰᱮᱱ ᱠᱚᱣᱟᱜ ᱪᱮᱫ ᱠᱟᱱᱟ ᱵᱟᱝ ᱠᱟᱱᱟ, ᱱᱚᱰᱮᱱ ᱠᱚ ᱦᱚᱲ ᱥᱚᱸᱜᱮᱧ ᱵᱟᱰᱟᱭ ᱦᱚᱪᱚ ᱵᱚᱱᱟ, ᱱᱚᱰᱮᱱᱟᱜ ᱢᱮᱞᱟ ᱨᱮᱭᱟᱜ ᱳᱭᱛᱤᱦᱟᱥᱤᱠ ᱯᱨᱤᱥᱴᱵᱷᱩᱢᱤ ᱪᱮᱫ ᱞᱮᱠᱟ ᱢᱮᱱᱟᱜᱼᱟ, ᱚᱱᱟ ᱦᱚᱸᱧ ᱵᱟᱰᱟᱭ ᱦᱚᱪᱚ ᱵᱚᱱᱟ᱾ ᱛᱚ ᱫᱮᱞᱟ, ᱟᱨ ᱥᱟᱶ ᱥᱚᱸᱜᱮ ᱛᱮ ᱵᱟᱰᱟᱭ ᱦᱚᱪᱚ ᱵᱚᱱᱟ ᱱᱚᱰᱮ ᱦᱚᱲ ᱦᱚᱯᱚᱱᱟᱜ ᱱᱚᱣᱟ ᱫᱚᱨᱢᱟ ᱪᱚᱠ ᱨᱮ, ᱱᱚᱣᱟ ᱜᱳᱰᱰᱟ ᱡᱮᱞᱟ ᱨᱮ ᱢᱮᱱᱟᱜ ᱵᱳᱣᱟᱨᱡᱳᱨ ᱯᱨᱚᱠᱷᱚᱸᱰ ᱪᱷᱮᱛᱨᱚ ᱨᱮ ᱫᱚᱨᱢᱟ ᱪᱚᱠ ᱨᱮ ᱢᱮᱱᱟᱜ ᱛᱤᱦᱤᱧ ᱯᱟᱹᱦᱞᱤ ᱫᱷᱟᱣ ᱦᱚᱲ ᱦᱚᱯᱚᱱᱟᱜ ᱱᱚᱰᱮ ᱦᱳᱴᱮᱞ ᱨᱮ ᱠᱷᱩᱞᱟᱹᱣ ᱠᱟᱱᱟ᱾ ᱟᱨ ᱵᱚᱱ ᱧᱮᱞ ᱫᱟᱲᱮᱭᱟᱜᱼᱟ, ᱛᱷᱚᱲᱟ ᱱᱚᱛᱮ ᱠᱮᱢᱨᱟᱢᱮᱱ ᱥᱮᱫ ᱤᱧ ᱟᱹᱜᱩᱭᱟ, ᱛᱷᱚᱲᱟ ᱱᱚᱛᱮ ᱥᱩᱨ ᱧᱚᱜᱚᱜ ᱢᱮ᱾ ᱟᱨᱤᱧ ᱟᱜᱽᱨᱟᱭᱟ ᱡᱮ ᱱᱚᱰᱮ ᱯᱨᱚᱛᱤᱢᱟ ᱦᱳᱴᱮᱞ, ᱯᱨᱚᱛᱤᱢᱟ ᱦᱳᱴᱮᱞ ᱦᱚᱲ ᱦᱚᱯᱚᱱᱟᱜ ᱯᱟᱹᱦᱞᱤ ᱵᱟᱨ ᱱᱚᱰᱮ ᱫᱚᱨᱢᱟ ᱪᱚᱠ ᱨᱮ ᱠᱷᱩᱞᱟᱹᱣ ᱠᱟᱱᱟ᱾ ᱥᱟᱶ ᱥᱚᱸᱜᱮ ᱛᱮ ᱱᱚᱛᱮ ᱵᱚᱱ ᱧᱮᱞ ᱮᱫᱟ ᱱᱟᱡᱟᱨᱟ, ᱱᱚᱣᱟ ᱵᱤᱞᱠᱩᱞ ᱮᱠᱫᱚᱢ ᱦᱚᱲ ᱮᱠᱫᱚᱢ ᱠᱷᱟᱪᱟ ᱠᱷᱟᱪ ᱯᱮᱨᱮᱡ ᱢᱮᱱᱟᱜ ᱠᱚᱣᱟ᱾ ᱟᱨ ᱱᱚᱰᱮᱱᱟᱜ ᱱᱟᱡᱟᱨᱟ ᱧᱮᱞ ᱦᱚᱪᱚ ᱵᱚᱱᱟ, ᱱᱚᱰᱮᱱᱟᱜ ᱯᱷᱟᱭᱱᱮᱞ ᱠᱷᱮᱞ ᱨᱮᱭᱟᱜ ᱱᱟᱡᱟᱨᱟ ᱧᱮᱞ ᱦᱚᱪᱚ ᱵᱚᱱᱟ᱾ ᱟᱨ ᱤᱧ ᱥᱚᱸᱜᱮ ᱡᱚᱲᱟᱣ ᱦᱩᱭᱩᱜᱼᱟ ᱛᱟᱦᱮᱱ ᱯᱮ, ᱥᱟᱶ ᱥᱚᱸᱜᱮ ᱛᱮ ᱱᱚᱰᱮ ᱢᱤᱫᱴᱮᱡ ᱱᱚᱰᱮᱱᱤᱡ ᱫᱚᱨᱥᱚᱠ ᱵᱚᱱᱫᱷᱩ ᱜᱮ ᱢᱮᱱᱟᱭᱟ, ᱟᱨ ᱤᱧ ᱩᱱᱤ ᱥᱟᱶ ᱵᱟᱰᱟᱭ ᱡᱚᱝ ᱥᱟᱱᱟᱭᱮᱫᱤᱧᱟ ᱱᱚᱰᱮᱱᱟᱜ ᱮᱛᱤᱦᱟᱥᱤᱠ ᱢᱮᱞᱟ ᱠᱟᱱ ᱱᱚᱣᱟ ᱪᱮᱫ ᱞᱮᱠᱟ ᱠᱟᱱᱟ ᱟᱨ ᱛᱤᱱᱟᱹᱜ ᱫᱤᱱ ᱠᱷᱚᱱ ᱱᱚᱣᱟ ᱦᱩᱭᱩᱜᱚᱜ ᱠᱟᱱᱟ᱾ ᱡᱚᱛᱚ ᱠᱷᱚᱱ ᱢᱟᱲᱟᱝ ᱨᱮ ᱟᱢ ᱟᱞᱮᱭᱟᱜ ᱥᱟᱱᱛᱟᱞᱤ ᱱᱤᱭᱩᱡᱽ ᱯᱟᱦᱴᱟ ᱠᱷᱚᱱ ᱥᱟᱹᱜᱩᱱ ᱡᱚᱦᱟᱨ᱾ ᱡᱚᱦᱟᱨ ᱜᱮ᱾ ᱟᱨ ᱪᱮᱫ ᱧᱩᱛᱩᱢ ᱛᱟᱢ ᱟᱢᱟᱜ ᱫᱚ? ᱤᱧᱟᱹᱜ ᱫᱚ ᱛᱤᱞᱟᱠ ᱦᱟᱸᱥᱫᱟ᱾ ᱟᱪᱪᱷᱟ᱾ ᱦᱮᱸ, ᱱᱚᱣᱟ ᱟᱲᱮ ᱯᱟᱥᱮ ᱨᱮᱱ ᱠᱟᱱ ᱜᱤᱭᱟᱹᱧ᱾ ᱟᱪᱪᱷᱟ, ᱟᱪᱪᱷᱟ᱾ ᱛᱚ ᱱᱚᱣᱟ ᱚᱠᱟ ᱛᱮᱦᱮᱧ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ, ᱱᱚᱣᱟ ᱪᱮᱫ ᱩᱯᱚᱞᱚᱠᱠᱷᱮ ᱨᱮ ᱦᱩᱭᱩᱜ ᱠᱟᱱᱟ? ᱱᱚᱣᱟ ᱫᱚ ᱪᱷᱟᱛᱟ ᱢᱮᱞᱟ ᱩᱯᱚᱞᱚᱠᱠᱷᱮ ᱦᱩᱭᱩᱜ ᱠᱟᱱᱟ᱾ ᱟᱪᱪᱷᱟ᱾ ᱱᱚᱣᱟ ᱤᱧ ᱦᱚᱸ ᱵᱟᱹᱧ ᱫᱤᱥᱟᱹᱭᱟ, ᱟᱹᱰᱤ ᱟᱹᱛ ᱠᱷᱚᱡ ᱪᱟᱞᱟᱜ ᱠᱟᱱᱟ ᱱᱚᱣᱟ ᱢᱮᱞᱟ ᱫᱚ᱾ ᱟᱪᱪᱷᱟ, ᱟᱪᱪᱷᱟ᱾ ᱟᱨ ᱱᱚᱣᱟ ᱦᱚᱲ ᱦᱚᱯᱚᱱᱟᱜ ᱤᱭᱟᱹᱛᱮ ᱟᱹᱰᱤ ᱟᱥᱛᱷᱟ ᱢᱮᱱᱟᱜᱼᱟ᱾ ᱟᱨ ᱱᱮᱥ ᱥᱤᱛᱩᱝ ᱫᱤᱱ ᱜᱮ ᱪᱮᱫ ᱟᱯᱱᱮ ᱟᱯ ᱨᱮᱜᱮ ᱥᱮᱸᱜᱮᱞ ᱞᱟᱜᱟᱣᱱᱟ, ᱟᱨ ᱚᱱᱟ ᱵᱟᱲᱮ ᱫᱟᱨᱮ ᱟᱹᱰᱤ ᱞᱟᱹᱴᱩ ᱛᱟᱦᱮᱸ ᱠᱟᱱᱟ᱾ ᱟᱨ ᱵᱟᱲᱮ ᱫᱟᱨᱮ ᱱᱚᱰᱮ ᱮᱛᱤᱦᱟᱥᱤᱠ ᱵᱟᱲᱮ ᱫᱟᱨᱮ ᱛᱟᱦᱮᱸ ᱠᱟᱱᱟ᱾ ᱮᱛᱤᱦᱟᱥᱤᱠ ᱵᱟᱲᱮ ᱫᱟᱨᱮ ᱛᱟᱦᱮᱸ ᱠᱟᱱᱟ, ᱚᱱᱟ ᱫᱚ ᱟᱹᱛ ᱨᱮᱜᱮ ᱱᱚᱝᱠᱟ ᱤᱧ ᱦᱚᱸ ᱵᱟᱹᱧ ᱧᱮᱞ ᱟᱠᱟᱫ ᱛᱟᱦᱮᱸᱜᱼᱟ᱾ ᱟᱪᱪᱷᱟ, ᱟᱪᱪᱷᱟ᱾ ᱟᱨ ᱢᱤᱫ ᱧᱤᱫᱟᱹ ᱨᱮᱜᱮ ᱞᱚᱭᱱᱟ, ᱟᱨ ᱫᱚᱥᱟᱨ ᱧᱤᱫᱟᱹ ᱫᱚ ᱟᱯᱱᱮ ᱟᱯ ᱨᱮ ᱢᱤᱫᱴᱟᱝ ᱟᱨᱦᱚᱸ ᱵᱟᱲᱮ ᱫᱟᱨᱮ ᱥᱟᱜᱮᱱ ᱱᱟ᱾ ᱛᱚ ᱱᱚᱣᱟ ᱢᱟ ᱟᱹᱰᱤ ᱢᱟᱨᱟᱝ, ᱪᱮᱫ ᱠᱚ ᱢᱮᱛᱟᱣᱟᱜᱼᱟ, ᱠᱟᱨᱤᱥᱢᱟ ᱞᱮᱠᱟ ᱥᱮ ᱪᱮᱫ ᱞᱮᱠᱟ? ᱱᱚᱣᱟ ᱟᱹᱫᱤᱵᱟᱹᱥᱤ ᱚᱫᱽᱵᱷᱩᱛ᱾ ᱦᱮᱸ, ᱦᱮᱸ, ᱦᱮᱸ᱾ ᱟᱹᱫᱤᱵᱟᱹᱥᱤ ᱯᱨᱚᱛᱤ ᱟᱹᱰᱤ, ᱪᱮᱫ ᱠᱚ ᱢᱮᱛᱟᱜᱼᱟ, ᱵᱤᱥᱣᱟᱥ ᱢᱮᱱᱟᱜᱼᱟ᱾ ᱟᱪᱪᱷᱟ, ᱵᱤᱥᱣᱟᱥ ᱢᱮᱱᱟᱜᱼᱟ᱾ ᱚᱱᱟ ᱤᱭᱟᱹᱛᱮ ᱟᱨᱦᱚᱸ ᱢᱤᱫᱴᱮᱱ, ᱟᱨ ᱡᱚᱛᱚ ᱠᱚᱧ ᱵᱟᱲᱟᱭ ᱦᱚᱪᱚ ᱵᱚᱱᱟ, ᱛᱮᱦᱮᱧ ᱱᱚᱰᱮ ᱦᱚᱲ ᱦᱚᱯᱚᱱᱟᱜ ᱯᱨᱚᱛᱤᱢᱟ ᱦᱳᱴᱮᱞ ᱠᱷᱩᱞᱟᱹᱣ ᱠᱟᱱᱟ᱾ ᱟᱨ ᱛᱮᱦᱮᱧ ᱱᱚᱣᱟ ᱯᱟᱹᱦᱞᱤ ᱵᱟᱨ ᱱᱚᱣᱟ ᱫᱚᱨᱢᱟ ᱪᱚᱠ ᱨᱮ ᱱᱚᱣᱟ ᱦᱳᱴᱮᱞ ᱠᱷᱩᱞᱟᱹᱣ ᱠᱟᱱᱟ ᱦᱚᱲ ᱦᱚᱯᱚᱱ ᱨᱮᱭᱟᱜ᱾ ᱟᱨ ᱱᱚᱰᱮᱱᱤᱡ ᱚᱠᱚᱭ ᱥᱚᱧᱪᱟᱞᱚᱠ ᱠᱟᱱᱟ, ᱩᱱᱤ ᱥᱚᱸᱜᱮ ᱦᱚᱸ ᱛᱷᱚᱲᱟᱧ ᱜᱟᱯᱟᱞᱢᱟᱨᱟᱣ ᱦᱚᱪᱚ ᱵᱚᱱᱟ, ᱩᱱᱤᱭᱟᱜ ᱪᱮᱫ ᱞᱮᱠᱟ, ᱱᱚᱣᱟ ᱦᱳᱴᱮᱞ ᱨᱮᱭᱟᱜ ᱥᱛᱷᱤᱛᱤ ᱪᱮᱫ ᱞᱮᱠᱟ ᱢᱮᱱᱟᱜ ᱛᱟᱭᱟ᱾ ᱫᱮᱞᱟ ᱦᱤᱡᱩᱜ ᱢᱮ᱾ ᱡᱚᱛᱚ ᱠᱷᱚᱱ ᱞᱟᱦᱟᱨᱮ ᱱᱚᱣᱟ ᱥᱟᱱᱛᱟᱞᱤ ᱱᱤᱭᱩᱡᱽ ᱯᱟᱦᱴᱟ ᱥᱮᱫ ᱠᱷᱚᱱ ᱟᱢ ᱟᱭᱢᱟ ᱟᱭᱢᱟ ᱥᱟᱹᱜᱩᱱ ᱡᱚᱦᱟᱨ᱾ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱢᱚᱛᱤᱞᱟᱞ ᱢᱩᱨᱢᱩ᱾ ᱟᱪᱪᱷᱟ, ᱛᱮᱦᱮᱧ ᱡᱚ ᱱᱚᱣᱟ ᱦᱚᱲ ᱦᱚᱯᱚᱱᱟᱜ ᱱᱚᱣᱟ ᱦᱳᱴᱮᱞ ᱦᱩᱭᱩᱜᱼᱟ, ᱪᱮᱫ ᱞᱮᱠᱟᱢ ᱟᱹᱭᱠᱟᱹᱣ ᱮᱫᱟ ᱛᱮᱦᱮᱧ? ᱱᱚᱣᱟ ᱥᱩᱫᱩᱨ ᱪᱷᱮᱛᱨᱚ ᱨᱮ ᱵᱳᱣᱟᱨᱤᱡᱳᱨ ᱟᱨ ᱞᱟᱞᱢᱟᱹᱴᱤᱭᱟ ᱵᱤᱪ ᱨᱮ ᱵᱚᱞᱮ ᱦᱳᱴᱮᱞ ᱵᱟᱹᱱᱩᱜᱼᱟ᱾ ᱟᱨ ᱵᱤᱪ ᱨᱮ ᱱᱚᱝᱠᱟᱱᱟᱜ ᱱᱚᱵᱚᱛ ᱦᱤᱡᱩᱜ ᱠᱟᱱᱟ, ᱚᱠᱚᱭ ᱫᱚ ᱫᱟᱠᱟ ᱨᱮᱭᱟᱜ ᱡᱚᱨᱩᱨᱚᱛ ᱯᱟᱲᱟᱣ ᱟᱠᱚ ᱠᱟᱱᱟ, ᱯᱤᱴᱷᱟᱹ ᱨᱮᱭᱟᱜ ᱡᱚᱨᱩᱨᱚᱛ ᱯᱟᱲᱟᱣ ᱟᱠᱚ ᱠᱟᱱᱟ, ᱞᱟᱹᱴᱩ ᱞᱟᱹᱴᱩ LP ᱦᱟᱭᱣᱟ ᱪᱟᱞᱟᱜ ᱠᱟᱱᱟ᱾ ᱚᱱᱟ ᱦᱳᱴᱮᱞ ᱨᱮ ᱚᱵᱷᱟᱵᱽ ᱛᱮ ᱱᱚᱰᱮ ᱤᱧ ᱦᱩᱫᱤᱥ ᱠᱮᱫᱟ, ᱦᱚᱲ ᱠᱚᱲᱟ ᱨᱮ ᱱᱚᱣᱟ ᱡᱷᱟᱲᱠᱷᱚᱸᱰ ᱯᱨᱚᱫᱮᱥ ᱨᱮ ᱟᱹᱰᱤ ᱠᱚᱢ ᱦᱳᱴᱮᱞ ᱠᱚ ᱠᱷᱩᱞᱟᱹᱣ ᱟᱠᱟᱫᱟ᱾ ᱱᱚᱰᱮ ᱢᱤᱫᱴᱮᱡ ᱚᱠᱚᱭᱟᱜ ᱫᱚ ᱡᱟᱹᱢᱤᱱ ᱠᱟᱱᱟ, ᱩᱱᱤ ᱥᱚᱸᱜᱮ ᱜᱟᱞᱢᱟᱨᱟᱣ ᱠᱟᱛᱮ ᱱᱚᱣᱟᱧ ᱣᱟᱨᱛᱟ ᱠᱮᱫᱟ ᱡᱮ ᱱᱚᱰᱮ ᱢᱤᱫᱴᱮᱡ ᱦᱳᱴᱮᱞ ᱠᱷᱩᱞᱟᱹᱣ ᱞᱮᱠᱷᱟᱱ ᱵᱚᱞᱮ ᱢᱤᱫᱴᱮᱡ ᱵᱮᱥ ᱵᱤᱥ ᱦᱩᱭ ᱫᱟᱲᱮᱭᱟᱜᱼᱟ ᱵᱤᱡᱽᱱᱮᱥ ᱠᱮ ᱛᱚᱨ ᱯᱚᱨ, ᱟᱨ ᱱᱚᱣᱟ ᱥᱟᱶ ᱥᱟᱶᱛᱮ ᱯᱟᱸᱪ ᱪᱷᱚᱴᱤ ᱠᱚᱲᱟ ᱨᱳᱡᱽᱜᱟᱨ ᱦᱚᱸᱠᱚ ᱧᱟᱢᱟ᱾ ᱱᱚᱣᱟ ᱩᱫᱽᱫᱮᱥ ᱞᱟᱹᱭ ᱠᱟᱛᱮ ᱱᱚᱣᱟ ᱫᱚᱨᱢᱟ ᱪᱷᱟᱛᱟ ᱢᱮᱞᱟ ᱥᱩᱵᱷ ᱚᱵᱥᱚᱨ ᱨᱮ ᱯᱨᱚᱛᱤᱢᱟ ᱦᱳᱴᱮᱞ ᱧᱩᱛᱩᱢ ᱛᱮᱞᱮ ᱩᱫᱽᱜᱷᱟᱴᱚᱱ ᱟᱠᱟᱫᱟ᱾ ᱟᱪᱪᱷᱟ, ᱛᱷᱚᱲᱟ ᱱᱚᱰᱮᱱᱟᱜ ᱫᱚᱨᱢᱟ ᱪᱷᱟᱛᱟ ᱨᱮᱭᱟᱜ ᱛᱷᱚᱲᱟ ᱜᱟᱱ ᱯᱨᱤᱥᱴᱵᱷᱩᱢᱤ ᱟᱜᱟᱨᱮᱢ ᱵᱟᱰᱟᱭ ᱠᱷᱟᱡ᱾ ᱱᱚᱣᱟ ᱨᱮᱭᱟᱜ ᱯᱨᱤᱥᱴᱵᱷᱩᱢᱤ ᱫᱚ ᱟᱹᱰᱤ ᱵᱤᱥᱛᱟᱨ ᱨᱮᱭᱟᱜ ᱤᱛᱤᱦᱟᱥ ᱫᱚ, ᱱᱚᱣᱟ ᱫᱚ ᱚᱠᱟ ᱫᱚᱨᱢᱟ ᱨᱮ ᱢᱤᱫᱴᱮᱱ ᱵᱟᱲᱤ ᱛᱟᱦᱮᱸ ᱠᱟᱱᱟ, ᱚᱱᱟ ᱵᱟᱲᱤ ᱫᱚ ᱢᱤᱫ ᱧᱤᱫᱟᱹ ᱨᱮ ᱡᱟᱱᱟᱢ ᱞᱮᱱᱟ, ᱥᱮᱫᱟᱭ ᱦᱚᱲᱟᱜ ᱢᱮᱱ ᱛᱟᱦᱮᱸ ᱠᱟᱱᱟ᱾ ᱛᱤᱦᱤᱧ ᱚᱱᱟ ᱵᱟᱲᱤ 2021 ᱨᱮ ᱞᱚᱭᱮᱱᱟ᱾ ᱞᱚᱭᱮᱱ ᱠᱷᱟᱱ ᱢᱤᱫᱴᱮᱱ ᱱᱩᱱᱟᱹᱜ ᱜᱮ ᱠᱟᱨᱤᱥᱢᱟ ᱵᱷᱟᱜᱽᱣᱟᱱᱟᱜ ᱛᱟᱦᱮᱸ ᱠᱟᱱᱟ, ᱛᱤᱦᱤᱧ ᱚᱠᱟ ᱡᱟᱭᱜᱟ ᱨᱮ ᱵᱟᱲᱤ ᱞᱚᱭᱮᱱᱟ, ᱚᱱᱟ ᱡᱟᱭᱜᱟ ᱨᱮ ᱢᱤᱫ ᱧᱤᱫᱟᱹ ᱵᱷᱤᱛᱟᱹᱨ ᱛᱮ ᱵᱟᱨ ᱥᱟᱠᱟᱢ ᱢᱤᱫᱴᱮᱱ ᱱᱟᱭᱟᱱᱟᱜ ᱵᱟᱲᱤ ᱯᱚᱦᱟ ᱡᱟᱱᱟᱢ ᱮᱱᱟ᱾ ᱱᱚᱣᱟ ᱫᱚ ᱟᱹᱰᱤ ᱢᱟᱨᱟᱝ ᱤᱛᱤᱦᱟᱥ ᱨᱮᱭᱟᱜ ᱜᱟᱣᱟ ᱠᱟᱱᱟ᱾ ᱫᱷᱚᱨᱚᱢ ᱠᱮ ᱡᱟᱭᱜᱟ ᱯᱟᱨ ᱢᱤᱫᱴᱮᱱ ᱱᱟᱭᱟ ᱵᱟᱲᱤ ᱡᱟᱱᱟᱢ ᱨᱩᱣᱟᱹᱲ ᱮᱱᱟ᱾ ᱟᱨ ᱟᱥᱛᱷᱟ ᱨᱮ ᱡᱟᱦᱟᱸᱭ ᱱᱚᱰᱮ ᱠᱚ ᱠᱚᱭ ᱮᱫᱟ, ᱵᱤᱥᱣᱟᱥ ᱛᱮ ᱜᱟᱹᱭ ᱠᱚ ᱟᱫᱚᱜ ᱠᱟᱱᱟ, ᱢᱮᱨᱚᱢ ᱠᱚ ᱟᱫᱚᱜ ᱠᱟᱱᱟ, ᱡᱩᱣᱟᱹ ᱠᱚ ᱜᱟᱛᱮᱜ ᱠᱟᱱᱟ, ᱱᱚᱰᱮᱱᱟᱜ ᱮᱢ ᱯᱚᱨᱤᱠᱚᱞᱯᱚᱱᱟ ᱞᱮᱠᱷᱟᱡ ᱛᱤᱱᱟᱹᱜ ᱢᱮᱜᱤ ᱯᱚᱧᱪᱟᱭᱮᱛ ᱟᱨ ᱦᱟᱹᱨᱟᱠᱷᱟ ᱵᱟᱯᱩᱨ ᱯᱚᱧᱪᱟᱭᱮᱛ ᱵᱤᱪ ᱨᱮ ᱠᱚᱲᱟ ᱠᱚᱢ ᱧᱮᱞ ᱠᱚᱣᱟ, ᱮᱠᱮᱱ ᱫᱚ ᱱᱚᱰᱮᱱᱟᱜ ᱥᱮᱵᱟ ᱥᱮᱵᱚᱠ ᱛᱮ, ᱠᱚᱭ ᱢᱚᱴᱚᱨ ᱥᱟᱭᱠᱮᱞ ᱞᱤᱭᱟ ᱦᱟᱭ, ᱠᱚᱭ ᱵᱟᱲᱟ ᱵᱟᱲᱟ ᱪᱟᱨ ᱪᱟᱠᱟ ᱜᱟᱲᱤ ᱞᱤᱭᱟ ᱦᱟᱭ, ᱠᱚᱭ ᱵᱤᱡᱽᱱᱮᱥ ᱨᱮ ᱠᱨᱳᱲᱯᱚᱛᱤ ᱠᱟᱱᱟ, ᱱᱚᱝᱠᱟᱱᱟᱜ ᱱᱚᱣᱟ ᱵᱟᱲᱮ ᱨᱮ ᱟᱥᱛᱷᱟ ᱨᱮ ᱵᱤᱥᱣᱟᱥ ᱛᱮ ᱦᱚᱲ ᱠᱚ ᱞᱟᱦᱟᱣ ᱟᱠᱟᱱᱟ᱾ ᱛᱚᱵᱮ ᱵᱚᱱ ᱟᱸᱡᱚᱢ ᱫᱟᱲᱮᱭᱟᱜ ᱠᱟᱱᱟ ᱱᱚᱸᱰᱮᱱᱟᱜ ᱚᱠᱟ ᱮᱛᱤᱦᱟᱥᱤᱠ ᱢᱮᱞᱟ ᱠᱟᱱ, ᱱᱚᱣᱟ ᱫᱚᱨᱢᱟ ᱪᱷᱟᱛᱟ ᱢᱚᱭᱫᱟᱱ ᱨᱮᱭᱟᱜ ᱱᱚᱸᱰᱮ ᱢᱤᱫᱴᱮᱡ ᱵᱟᱲᱤ ᱛᱟᱦᱮᱸ ᱠᱟᱱᱟ, ᱟᱨ ᱵᱟᱲᱤ ᱠᱟᱯᱷᱤ ᱵᱤᱥᱟᱞ ᱛᱟᱦᱮᱸ ᱠᱟᱱᱟ, ᱠᱟᱯᱷᱤ ᱞᱟᱹᱴᱩ ᱛᱟᱦᱮᱸ ᱠᱟᱱᱟ, ᱟᱨ ᱞᱟᱹᱴᱩ ᱵᱟᱲᱤ ᱛᱟᱦᱮᱸ ᱠᱟᱱᱛᱮ ᱱᱚᱸᱰᱮ ᱟᱥᱛᱷᱟ ᱟᱨ ᱵᱤᱥᱣᱟᱥ ᱡᱚᱛᱚ ᱦᱚᱲᱟᱜ ᱛᱟᱦᱮᱸ ᱠᱟᱱᱟ ᱱᱚᱣᱟ ᱵᱟᱲᱤ ᱨᱮᱭᱟᱜ᱾ ᱢᱮᱱᱠᱷᱟᱱ ᱠᱤᱥᱤ ᱠᱟᱨᱚᱱᱵᱚᱥ ᱱᱚᱸᱰᱮᱱᱟᱜ ᱚᱱᱟ ᱫᱟᱨᱮ ᱫᱚ ᱞᱚᱭᱮᱱᱟ, ᱟᱨ ᱫᱩᱨᱵᱷᱟᱜᱽᱵᱚᱥ ᱟᱨ ᱵᱩᱡᱷᱟᱹᱣ ᱢᱮ ᱱᱚᱸᱰᱮ ᱪᱮᱫ ᱠᱚ ᱢᱮᱛᱟᱣᱟᱜᱼᱟ, ᱱᱚᱸᱰᱮ ᱜᱮ ᱢᱤᱫᱴᱮᱡ ᱚᱱᱟ ᱫᱟᱨᱮ ᱴᱷᱮᱡ ᱠᱷᱚᱡ ᱜᱮ ᱢᱤᱫᱴᱮᱡ ᱟᱨᱦᱚᱸ ᱵᱟᱲᱮ ᱫᱟᱨᱮ ᱥᱟᱜᱮᱱ ᱨᱟᱠᱟᱵ ᱠᱟᱱᱟ, ᱡᱤᱣᱮᱫ ᱨᱟᱠᱟᱵ ᱠᱟᱱᱟ᱾ ᱛᱚ ᱟᱨ ᱤᱧ ᱱᱟᱥᱮᱭᱟᱜ ᱤᱧ ᱠᱩᱞᱤ ᱢᱮᱭᱟ, ᱱᱚᱸᱰᱮ ᱫᱚ ᱚᱠᱟ ᱦᱳᱴᱮᱞᱮᱢ ᱠᱷᱩᱞᱟᱹᱣ ᱠᱟᱜ, ᱱᱚᱣᱟ ᱦᱳᱴᱮᱞᱮᱢ ᱠᱷᱩᱞᱟᱹᱣ ᱠᱟᱜ, ᱱᱚᱣᱟ ᱫᱚ ᱛᱤᱱᱟᱹᱜ, ᱪᱮᱫ ᱞᱮᱠᱟ ᱯᱞᱮᱴ ᱮᱢ ᱮᱢᱟᱣ ᱠᱟᱱᱟ? ᱱᱚᱸᱰᱮ ᱚᱠᱟ ᱦᱳᱴᱮᱞ ᱤᱧ ᱠᱷᱩᱞᱟᱹᱣ ᱟᱠᱟᱫ, ᱫᱤᱠᱩ ᱯᱩᱥᱤ ᱫᱚ 50-60 ᱴᱟᱠᱟ ᱯᱞᱮᱴ ᱠᱚ ᱮᱢᱟᱣ ᱠᱟᱱᱟ, ᱱᱚᱸᱰᱮ ᱫᱚ ᱡᱚᱢ ᱵᱤ 40 ᱟᱨ ᱵᱤᱡᱮᱯᱤ ᱨᱮ ᱛᱤᱱ ᱵᱤᱫᱷᱟᱭᱚᱠ ᱛᱟᱦᱮᱸ ᱠᱟᱱᱟ, ᱩᱱᱤᱭᱟᱜ ᱥᱚᱠᱛᱤ ᱛᱮ ᱟᱨ ᱱᱚᱰᱮ ᱫᱚ ᱯᱨᱚᱢᱩᱠᱷ ᱟᱨ ᱯᱨᱚᱢᱩᱠᱷ ᱵᱤᱫᱷᱟᱭᱚᱠ ᱞᱟᱢᱵᱟ ᱫᱤᱱ ᱠᱟᱛᱮ ᱱᱚᱰᱮ ᱟᱱᱛᱤᱢ ᱢᱮᱪ ᱨᱮᱭᱟᱜ ᱥᱚᱢᱟᱯᱚᱱ ᱥᱚᱢᱟᱨᱳᱦ ᱟᱨ ᱵᱟᱱᱟᱨ ᱴᱤᱢ यहाँ ये है बाबूलाल सोरेन। एक बार फिर से यहाँ स्पीड है। देखना पड़ेगा, बहुत पोजीशन इस समय रखना चाहिए। ᱛᱮᱦᱮᱧᱟᱜ ᱠᱷᱚᱵᱚᱨ ᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ ᱟᱨ ᱮᱢ ᱟᱠᱟᱱ ᱵᱮᱞ ᱟᱭᱠᱚᱱ ᱴᱤᱯᱟᱹᱣ ᱫᱚ ᱟᱞᱚᱵᱚᱱ ᱦᱤᱲᱤᱧ ᱢᱟ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾